ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱟᱯᱮ ᱱᱤᱛᱚᱜ ᱧᱮᱞ ᱧᱟᱢᱮᱫᱼᱟ ᱯᱮ ᱥᱳᱥᱟᱞ ᱢᱤᱰᱤᱭᱟ ᱨᱮ ᱢᱤᱫᱴᱤᱡ ᱱᱤᱭᱩᱡᱽ ᱟᱨᱦᱚᱸ ᱡᱚᱛᱚ ᱠᱷᱚᱱ ᱡᱟᱹᱥᱛᱤ ᱠᱷᱚᱱ ᱡᱟᱹᱥᱛᱤ ᱵᱷᱟᱭᱨᱟᱞᱚᱜ ᱠᱟᱱᱟ᱾ ᱛᱚ ᱵᱟᱝ ᱵᱷᱟᱭᱨᱟᱞᱚᱜ ᱠᱟᱱᱟ, ᱛᱚᱵᱮ ᱡᱟᱦᱟᱸᱭ ᱥᱟᱵᱥᱠᱨᱟᱭᱵᱟᱨ ᱠᱚ ᱦᱮᱱᱟᱜ ᱠᱚᱣᱟ ᱥᱮ ᱵᱷᱤᱭᱩᱣᱟᱨᱥ ᱠᱚ, ᱱᱩᱠᱩ ᱠᱚᱜᱮ ᱢᱤᱫᱴᱤᱡ ᱡᱟᱦᱟᱸ ᱵᱟᱝ ᱡᱟᱦᱟᱸ ᱯᱳᱥᱴ ᱞᱮᱠᱷᱟᱱ ᱜᱮ ᱥᱮ ᱠᱩᱠᱞᱤ ᱫᱚᱦᱚᱭᱟᱠᱚ ᱡᱮ ᱩᱱᱠᱤᱱᱟᱜ ᱠᱤ ᱥᱟᱹᱨᱤ ᱜᱮ ᱥᱟᱹᱜᱟᱹᱭ ᱦᱩᱭᱮᱱᱟ ᱥᱮ ᱩᱱᱠᱤᱱᱟᱜ ᱥᱟᱹᱨᱤ ᱜᱮ ᱵᱟᱯᱞᱟ ᱦᱩᱭᱮᱱᱟ ᱥᱮ ᱥᱟᱹᱨᱤ ᱜᱮ ᱢᱮᱨᱮᱡᱽ ᱦᱩᱭᱮᱱᱟ, ᱚᱱᱠᱟ ᱞᱟᱹᱭ ᱜᱮᱭᱟ ᱠᱚ᱾ ᱛᱚ ᱵᱩᱡᱽ ᱫᱟᱲᱮᱭᱟᱜ ᱠᱟᱱᱟ ᱯᱮ ᱛᱟᱦᱮᱱ ᱚᱠᱟ ᱴᱚᱯᱤᱠ ᱵᱟᱨᱮᱛᱮ ᱥᱮ ᱚᱠᱟ ᱥᱟᱵᱡᱮᱠᱴ ᱪᱮᱛᱟᱱ ᱨᱮᱧ ᱰᱤᱥᱠᱟᱥᱮᱜᱼᱟ ᱥᱮ ᱚᱠᱟ ᱪᱮᱫ ᱵᱟᱨᱮ ᱛᱮᱧ ᱞᱟᱹᱭᱫᱟ, ᱟᱯᱮ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱛᱷᱟᱢᱵᱱᱮᱞ ᱨᱮᱜᱮ ᱡᱟᱦᱟᱸ ᱧᱮᱞ ᱠᱟᱫᱟ ᱥᱮ ᱤᱱᱟᱹ ᱴᱚᱯᱤᱠ ᱵᱟᱨᱮ ᱛᱮᱜᱮ ᱞᱟᱹᱭᱫᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ ᱪᱮᱫ ᱴᱚᱯᱤᱠ ᱵᱟᱨᱮᱛᱮ᱾ ᱱᱤᱛᱚᱜ ᱯᱚᱝᱠᱚᱡᱽ ᱢᱩᱨᱢᱩ ᱟᱨ ᱢᱟᱢᱚᱱᱤ ᱵᱟᱥᱠᱮ ᱡᱟᱦᱟᱸ ᱯᱤᱠᱪᱟᱨ ᱯᱮ ᱧᱮᱞ ᱠᱟᱫ ᱫᱚᱯᱮ, ᱚᱱᱮ ᱚᱱᱟ ᱯᱤᱠᱪᱟᱨ ᱞᱤᱭᱮ ᱜᱮ ᱟᱹᱰᱤ ᱟᱭᱢᱟ ᱦᱚᱲ ᱱᱤᱛᱚᱜ ᱞᱟᱹᱭ ᱫᱟᱠᱚ ᱡᱮ ᱩᱱᱠᱤᱱᱟᱜ ᱫᱚ ᱥᱟᱹᱨᱤ ᱜᱮ ᱵᱟᱯᱞᱟ ᱦᱩᱭ ᱠᱟᱱᱟ, ᱥᱟᱹᱨᱤ ᱜᱮ ᱚᱱᱠᱟ ᱞᱟᱹᱭ ᱫᱟᱠᱚ᱾ ᱛᱚ ᱟᱯᱮ ᱚᱱᱠᱟ ᱵᱟᱝ ᱵᱷᱟᱵᱟᱭᱟᱯᱮ, ᱪᱮᱫᱟᱜ ᱤᱧ ᱞᱟᱹᱭ ᱟᱯᱮ ᱠᱟᱱᱟ ᱡᱮ ᱚᱱᱟ ᱫᱚ ᱡᱟᱥᱴ ᱢᱤᱫᱴᱤᱝ ᱮᱞᱵᱟᱢ ᱨᱮᱱᱟᱜ ᱥᱩᱴ ᱛᱟᱦᱮᱸ ᱠᱟᱱᱟ᱾ ᱛᱚ ᱮᱞᱵᱟᱢ ᱠᱚᱨᱟᱣ ᱞᱮᱫᱼᱟ ᱠᱚ, ᱛᱚ ᱮᱞᱵᱟᱢ ᱦᱚᱸ ᱚᱱᱟ ᱫᱚ ᱥᱩᱴᱤᱝ ᱪᱟᱹᱞᱩ ᱠᱟᱱᱟ, ᱠᱟᱢᱤᱝ ᱥᱩᱱ ᱵᱷᱤᱰᱤᱭᱳ ᱨᱟᱡᱩ ᱥᱮᱱ ᱚᱯᱷᱤᱥᱤᱭᱟᱞ ᱪᱮᱱᱮᱞ ᱨᱮ ᱟᱯᱞᱳᱰ ᱠᱟᱫᱟ ᱠᱚ᱾ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ, ᱱᱚᱰᱮ ᱠᱷᱚᱱᱟᱜ ᱯᱮ ᱪᱮᱠ ᱟᱣᱩᱴ ᱫᱟᱲᱮᱭᱟᱜᱼᱟ ᱯᱮ᱾ ᱟᱨ ᱡᱟᱦᱟᱸᱭ ᱜᱮ ᱱᱚᱝᱠᱟ ᱵᱷᱟᱵᱟᱭ ᱫᱟᱯᱮ ᱡᱮ ᱤᱭᱟᱹ ᱠᱟᱱᱟ ᱵᱚᱞᱛᱮ ᱵᱟᱯᱞᱟ ᱦᱩᱭ ᱠᱟᱱᱟ, ᱚᱱᱠᱟ ᱫᱚ ᱵᱟᱝᱟ, ᱵᱟᱯᱞᱟ ᱠᱚᱫᱚ ᱟᱹᱣᱨᱤ ᱦᱩᱭᱩᱜ ᱛᱟᱹᱠᱤᱱᱟ᱾ ᱛᱚᱵᱮ ᱚᱱᱟ ᱫᱚ ᱡᱟᱥᱴ ᱢᱤᱫᱴᱤᱝ ᱮᱞᱵᱟᱢ ᱨᱮᱱᱟᱜ ᱥᱩᱴ ᱠᱟᱱᱟ᱾ ᱟᱨ ᱥᱩᱴ ᱤᱭᱟᱹ ᱠᱷᱟᱹᱛᱤᱨ ᱛᱮ ᱟᱯᱮ ᱵᱷᱟᱵᱟᱭ ᱫᱟᱯᱮ ᱩᱱᱠᱤᱱ ᱢᱚᱫᱽᱫᱷᱮ ᱫᱚ ᱦᱚᱭᱛᱳ ᱵᱟᱯᱞᱟ ᱦᱩᱭ ᱠᱟᱱᱟ, ᱚᱱᱠᱟ ᱫᱚ ᱵᱟᱝ ᱵᱟᱯᱞᱟ ᱦᱩᱭ ᱠᱟᱱᱟ᱾ ᱟᱯᱮ ᱧᱮᱞ ᱯᱮ, ᱚᱱᱟ ᱴᱚᱯᱤᱠ ᱵᱟᱨᱮᱛᱮ ᱚᱞᱨᱮᱰᱤ ᱟᱹᱰᱤ ᱥᱟᱱᱛᱟᱞ ᱠᱚ ᱩᱯᱨᱩᱢ ᱪᱮᱱᱮᱞ ᱦᱚᱸ ᱚᱱᱟ ᱴᱚᱯᱤᱠ ᱵᱟᱨᱮᱛᱮ ᱢᱤᱫᱴᱤᱝ ᱵᱷᱤᱰᱤᱭᱳ ᱵᱮᱱᱟᱣ ᱠᱟᱫᱟᱭ, ᱢᱤᱫᱴᱤᱝ ᱫᱚ ᱵᱟᱝᱟ, ᱵᱟᱨᱭᱟ ᱵᱷᱤᱰᱤᱭᱳ ᱵᱮᱱᱟᱣ ᱠᱟᱫᱟᱭ ᱨᱤᱢᱤᱞ ᱮᱢᱴᱤ, ᱱᱚᱝᱠᱟ ᱟᱭᱢᱟ ᱠᱨᱤᱭᱮᱴᱟᱨ ᱠᱚ ᱢᱮᱱᱟᱜ ᱠᱚᱣᱟ᱾ ᱟᱨ ᱢᱤᱫᱴᱤᱝ ᱪᱮᱱᱮᱞ ᱥᱟᱭᱮᱫ ᱤᱧ ᱦᱤᱲᱤᱧ ᱠᱮᱫ ᱛᱟᱭᱟ, ᱩᱱᱤ ᱪᱮᱱᱮᱞ ᱟᱜ ᱧᱩᱛᱩᱢ, ᱚᱱᱟ ᱪᱮᱱᱮᱞ ᱴᱟᱜ ᱧᱩᱛᱩᱢ, ᱩᱱᱤ ᱦᱚᱸ ᱱᱚᱝᱠᱟ ᱚᱱᱟ ᱵᱷᱤᱰᱤᱭᱳ ᱴᱟᱜ ᱮ ᱟᱯᱞᱳᱰ ᱠᱟᱫᱟᱭ᱾ ᱛᱚ ᱜᱟᱛᱮ ᱠᱚ, ᱚᱱᱟ ᱫᱚ ᱡᱟᱦᱟᱸ ᱫᱚ ᱵᱟᱝ ᱵᱷᱟᱵᱟᱭᱟᱯᱮ ᱡᱮ ᱚᱱᱟ ᱴᱚᱯᱤᱠ ᱵᱟᱨᱮ ᱛᱮᱫᱚ ᱚᱱᱠᱟ ᱟᱭᱢᱟ ᱤᱧ ᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚ, ᱡᱟᱦᱟᱸᱭ ᱦᱮᱱᱟᱜ ᱠᱚᱣᱟ ᱟᱨᱚ ᱤᱭᱩᱴᱩᱵᱟᱨ ᱠᱚ, ᱡᱮ ᱟᱯᱮ ᱱᱚᱣᱟ ᱴᱚᱯᱤᱠ ᱵᱟᱨᱮᱛᱮ ᱵᱷᱤᱰᱤᱭᱳ ᱵᱮᱱᱟᱣ ᱫᱟᱯᱮ ᱡᱮ ᱩᱱᱠᱤᱱᱟᱜ ᱵᱟᱯᱞᱟ ᱦᱩᱭ ᱠᱟᱱᱟ, ᱚᱱᱠᱟ ᱫᱚ ᱵᱟᱝ, ᱵᱷᱤᱰᱤᱭᱳ ᱵᱟᱝ ᱵᱮᱱᱟᱣ ᱯᱮ, ᱪᱮᱫᱟᱜ ᱥᱮ ᱚᱱᱟ ᱫᱚ ᱡᱟᱥᱴ ᱮᱞᱵᱟᱢ ᱠᱟᱱᱟ᱾ ᱛᱚ ᱵᱩᱡᱽ ᱫᱟᱲᱮᱭᱟᱜ ᱠᱟᱱᱟ ᱯᱮ ᱤᱧᱟᱹᱜ ᱠᱟᱛᱷᱟ, ᱪᱮᱫ ᱚᱠᱟ ᱠᱟᱛᱷᱟᱧ ᱞᱟᱹᱭᱫᱟ᱾ ᱛᱚ ᱱᱤᱛᱚᱜ ᱟᱯᱮ ᱡᱮ ᱧᱮᱞ ᱧᱟᱢᱤᱧ ᱠᱟᱱᱟ ᱯᱮ, ᱱᱤᱛᱚᱜ ᱚᱲᱟᱜ ᱨᱮ ᱞᱟᱭᱤᱴ ᱠᱚ ᱵᱟᱹᱪᱩᱜ ᱛᱤᱧᱟ, ᱛᱚ ᱧᱮᱞ ᱧᱟᱢᱤᱧ ᱠᱟᱱᱟ ᱯᱮ ᱱᱤᱛᱚᱜ ᱢᱟᱴᱷ ᱨᱮ ᱦᱮᱡ ᱠᱟᱛᱮ ᱵᱷᱤᱰᱤᱭᱳ ᱥᱩᱴ ᱦᱩᱭ ᱠᱟᱱ ᱛᱤᱧᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ, ᱚᱲᱟᱜ ᱨᱮ ᱤᱞᱮᱠᱴᱨᱤᱠ ᱵᱮᱯᱟᱨ ᱢᱮᱱᱟᱜᱼᱟ, ᱛᱚ ᱠᱟᱨᱮᱱᱴ ᱵᱟᱹᱪᱩᱜ ᱚᱲᱟᱜ ᱨᱮ, ᱤᱧᱟᱹᱜ ᱵᱳᱨᱰ ᱠᱚ ᱠᱷᱟᱨᱟᱯ ᱠᱟᱱᱟ, ᱤᱧ ᱱᱚᱝᱠᱟᱨᱤᱧ ᱵᱷᱤᱰᱤᱭᱳ ᱠᱟᱜᱼᱟ, ᱱᱚᱰᱮ ᱤᱧᱟᱹᱜ ᱵᱳᱨᱰ ᱠᱚ ᱠᱷᱟᱨᱟᱯ ᱠᱟᱱ ᱛᱤᱧ ᱛᱮ ᱱᱤᱛᱚᱜ ᱱᱚᱰᱮ ᱢᱟᱴᱷ ᱨᱮ ᱦᱮᱡ ᱠᱟᱛᱮ ᱵᱷᱤᱰᱤᱭᱳ ᱠᱚᱨᱟᱣ ᱦᱩᱭᱩᱜ ᱠᱟᱱ ᱛᱤᱧᱟ᱾ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ ᱛᱤᱱᱟᱹᱜ ᱯᱨᱚᱵᱞᱮᱢ ᱨᱮ ᱢᱮᱱᱟᱜᱼᱟ ᱱᱤᱛᱚᱜ᱾ ᱛᱚ ᱜᱟᱛᱮ ᱠᱚᱦᱚᱸ ᱵᱩᱡᱽ ᱫᱟᱲᱮᱭᱟᱜ ᱠᱟᱱᱟ ᱠᱚ, ᱱᱤᱛᱚᱜ ᱥᱴᱮᱱᱰ ᱨᱮᱦᱚᱸ ᱵᱟᱹᱪᱩᱜ ᱛᱤᱧᱟ, ᱢᱤᱫᱴᱤᱡ ᱠᱚᱲᱟ ᱠᱤᱱ ᱥᱟᱵ ᱫᱚᱦᱚ ᱦᱚᱪᱚ ᱠᱟᱫᱮᱭᱟ ᱛᱟᱭᱚᱢ ᱨᱮ᱾ ᱛᱚ ᱵᱩᱡᱽ ᱫᱟᱲᱮᱭᱟᱜ ᱠᱟᱱᱟ ᱯᱮ, ᱛᱚ ᱜᱟᱛᱮ ᱠᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱤᱱᱠᱟᱜ ᱠᱟᱱᱟ᱾ ᱛᱚ ᱡᱟᱹᱥᱛᱤ ᱟᱯᱮ ᱦᱟᱱᱟ ᱱᱚᱣᱟ ᱵᱟᱝ ᱵᱷᱟᱵᱟᱣ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱢᱮᱱ ᱨᱮᱱᱟᱜ ᱛᱟᱦᱮᱸ ᱠᱟᱱ ᱛᱤᱧᱟ᱾ ᱛᱚ ᱟᱯᱮ ᱟᱥᱟᱭ ᱫᱟᱹᱧ ᱟᱯᱮ ᱵᱩᱡᱽ ᱫᱟᱲᱮ ᱠᱟᱫᱟ ᱯᱮ ᱛᱮᱦᱮᱧ ᱚᱠᱟ ᱠᱟᱛᱷᱟᱧ ᱞᱟᱹᱭᱟᱫ ᱯᱮ ᱫᱚ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾